ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱮᱫᱟ DO4 JSS channel, ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱟᱨᱦᱚᱸ ᱢᱤᱫᱴᱮᱡ ᱵᱷᱤᱰᱤᱭᱳᱧ ᱟᱹᱜᱩ ᱟᱠᱟᱫᱟ, ᱟᱨ ᱱᱚᱣᱟ ᱫᱚ ᱚᱱᱟ ᱵᱷᱤᱰᱤᱭᱳ ᱠᱟᱱ ᱜᱮᱭᱟ ᱵᱚᱭᱦᱟ ᱠᱚ, ᱟᱭᱢᱟ ᱯᱟᱨᱴ ᱵᱮᱱᱟᱣ ᱞᱮᱱᱟ, ᱟᱫᱚ ᱚᱱᱟ ᱠᱚᱨᱮ ᱱᱚᱣᱟ ᱵᱟᱝ ᱯᱩᱨᱟᱹᱣ ᱠᱟᱱᱛᱮ ᱱᱚᱣᱟ ᱵᱷᱤᱰᱤᱭᱳ ᱟᱨᱦᱚᱸ ᱵᱮᱱᱟᱣ ᱠᱟᱱᱟ᱾ ᱟᱫᱚ ᱠᱟᱛᱷᱟ ᱵᱟᱝ ᱵᱤᱞᱚᱢ ᱠᱟᱛᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱢᱟᱹᱡᱷᱤ ᱛᱷᱟᱱ ᱨᱮ ᱠᱩᱨᱩᱥ ᱠᱷᱩᱱᱴᱤᱧ ᱧᱮᱞ ᱟᱠᱟᱫ, ᱤᱧ ᱞᱟᱹᱭ ᱟᱯᱮ ᱠᱟᱱᱟ᱾ ᱟᱪᱪᱷᱟ, ᱢᱟᱹᱡᱷᱤ ᱛᱷᱟᱱ ᱨᱮ ᱠᱩᱨᱩᱥ ᱠᱷᱩᱱᱴᱤᱢ ᱧᱮᱞ ᱟᱠᱟᱫᱟ, ᱟᱫᱚ ᱧᱮᱞ ᱢᱟᱢ ᱧᱮᱞ ᱟᱠᱟᱫ ᱜᱮ, ᱴᱷᱤᱠ ᱜᱮᱭᱟ᱾ ᱟᱫᱚ ᱚᱱᱟ ᱨᱮᱱᱟᱜ ᱥᱟᱹᱵᱩᱛ ᱛᱷᱚᱨ ᱮᱢᱚᱜ ᱢᱮ, ᱚᱠᱟ ᱡᱟᱭᱜᱟ ᱨᱮᱱᱟᱜ ᱠᱟᱱᱟ, ᱪᱮᱫ ᱟᱹᱛᱩ ᱨᱮᱭᱟᱜ ᱠᱟᱱᱟ, ᱚᱠᱚᱭ ᱤᱥᱟᱹᱭ ᱠᱚ ᱵᱮᱱᱟᱣ ᱞᱮᱫᱟ, ᱚᱱᱟ ᱛᱷᱚᱨ ᱥᱟᱹᱵᱩᱛ ᱮᱢ ᱮᱢᱚᱜᱼᱟ? ᱥᱮ ᱠᱷᱟᱹᱞᱤ ᱱᱚᱝᱠᱟ ᱜᱮᱢ ᱢᱮᱱ ᱵᱟᱲᱟᱭᱟ ᱡᱮ ᱢᱟᱹᱡᱷᱤ ᱛᱷᱟᱱ ᱨᱮ ᱠᱩᱨᱩᱥ ᱠᱷᱩᱱᱴᱤᱧ ᱧᱮᱞ ᱟᱠᱟᱫᱟ? ᱱᱚᱣᱟ ᱟᱢᱟᱜ ᱠᱟᱛᱷᱟ ᱛᱮᱫᱚ, ᱵᱩᱡᱷᱟᱹᱣ, ᱚᱠᱚᱭ ᱦᱚᱸ ᱵᱟᱠᱚ ᱯᱟᱹᱛᱭᱟᱹᱜᱼᱟ᱾ ᱟᱢ ᱚᱱᱟ ᱨᱮᱭᱟᱜ ᱥᱟᱹᱵᱩᱛ ᱮᱢᱚᱜ ᱢᱮ, ᱥᱟᱹᱵᱩᱛ, ᱵᱩᱡᱷᱟᱹᱣ? ᱥᱟᱹᱵᱩᱛ ᱪᱷᱟᱰᱟ ᱫᱚ ᱪᱮᱫ ᱦᱚᱸ ᱵᱟᱝ ᱦᱩᱭᱩᱜᱼᱟ, ᱥᱟᱹᱵᱩᱛ ᱮᱢᱚᱜ ᱢᱮ᱾ ᱢᱟᱹᱡᱷᱤ ᱛᱷᱟᱱ ᱨᱮ ᱠᱩᱨᱩᱥ ᱠᱷᱩᱱᱴᱤ ᱚᱠᱟ ᱠᱷᱚᱱ ᱦᱮᱡ ᱮᱱᱟ ᱦᱳ? ᱟᱢ ᱡᱚᱠᱷᱚᱱᱮᱢ ᱢᱮᱱᱫᱟ ᱢᱟᱹᱡᱷᱤ ᱛᱷᱟᱱ ᱨᱮ ᱠᱩᱨᱩᱥ ᱠᱷᱩᱱᱴᱤ ᱦᱮᱡ ᱮᱱᱟ, ᱟᱫᱚ ᱚᱠᱟ ᱠᱷᱚᱡ ᱦᱮᱡ ᱮᱱᱟ ᱚᱱᱟ ᱜᱮᱪᱚ ᱟᱥᱚᱞ ᱠᱟᱛᱷᱟ ᱢᱟ᱾ ᱟᱫᱚ ᱚᱱᱟ ᱞᱟᱹᱜᱤᱫ ᱜᱮᱛᱚ ᱟᱞᱮ ᱢᱟ ᱥᱟᱹᱵᱩᱛ ᱞᱮ ᱠᱷᱚᱡᱚᱜ ᱠᱟᱱ᱾ ᱟᱢ ᱫᱚ ᱥᱟᱹᱵᱩᱛ ᱮᱢᱚᱜ ᱢᱮ, ᱟᱢ ᱥᱩᱭ ᱥᱩᱛᱩᱡ ᱥᱮᱸᱫᱽᱨᱟᱭ ᱢᱮ, ᱚᱠᱟ ᱠᱷᱚᱱ ᱦᱮᱡ ᱮᱱᱟ, ᱪᱤᱠᱟᱛᱮ ᱦᱮᱡ ᱮᱱᱟ, ᱚᱱᱟ ᱨᱮᱱᱟᱜ ᱟᱢ ᱥᱟᱹᱵᱩᱛ ᱮᱢᱚᱜ ᱢᱮ᱾ ᱚᱠᱟ ᱠᱷᱚᱡ ᱦᱮᱡ ᱮᱱᱟ ᱱᱚᱣᱟ? ᱚᱠᱟ ᱠᱷᱚᱡ ᱦᱮᱡ ᱠᱟᱱᱟ ᱵᱟᱝ ᱦᱮᱡ ᱠᱟᱱᱟ, ᱚᱱᱟ ᱢᱟ ᱟᱢᱮᱢ ᱢᱮᱱᱮᱫ ᱠᱟᱱ ᱡᱮ ᱢᱟᱹᱡᱷᱤ ᱛᱷᱟᱱ ᱨᱮ ᱠᱩᱨᱩᱥ ᱠᱷᱩᱱᱴᱤᱧ ᱧᱮᱞ ᱠᱟᱫᱟ᱾ ᱛᱚ ᱱᱚᱣᱟ ᱦᱚᱸ ᱟᱢ ᱞᱟᱹᱭ ᱢᱮ, ᱚᱠᱟ ᱠᱷᱚᱱ ᱦᱮᱡ ᱠᱟᱱᱟ ᱵᱟᱝ ᱦᱮᱡ ᱠᱟᱱᱟ, ᱟᱨ ᱚᱱᱟ ᱨᱮᱱᱟᱜ ᱟᱢ ᱥᱟᱹᱵᱩᱛ ᱮᱢᱚᱜ ᱢᱮ᱾ ᱥᱟᱹᱵᱩᱛ, ᱥᱟᱹᱵᱩᱛ, ᱵᱩᱡᱷᱟᱹᱣ? ᱥᱟᱹᱵᱩᱛ ᱪᱷᱟᱰᱟ ᱫᱚ ᱪᱮᱫ ᱦᱚᱸ ᱵᱟᱝ ᱦᱩᱭᱩᱜᱼᱟ᱾ ᱥᱟᱹᱵᱩᱛ ᱮᱢᱚᱜ ᱢᱮ᱾ ᱟᱞᱮ ᱡᱚᱛᱚ ᱜᱚᱲᱚ ᱟᱞᱮ ᱯᱮ᱾ ᱟᱪᱪᱷᱟ, ᱟᱞᱮ ᱴᱷᱮᱡ ᱜᱚᱲᱚ ᱯᱮ ᱠᱷᱚᱡᱚᱜ ᱠᱟᱱᱟ, ᱟᱫᱚ ᱩᱱᱟᱹᱜ ᱜᱮᱯᱮ ᱱᱤᱡᱚᱨᱮᱱᱟ? ᱢᱟ ᱟᱫᱚ ᱞᱟᱹᱭ ᱢᱮ, ᱪᱮᱫ ᱪᱮᱫ ᱨᱮᱞᱮ ᱜᱚᱲᱚ ᱟᱯᱮᱭᱟ? ᱞᱟᱹᱭ ᱢᱮ᱾ ᱟᱞᱮ ᱨᱟᱱ ᱦᱚᱪᱚ ᱞᱮᱯᱮ ᱯᱷᱤᱨᱤ ᱛᱮ᱾ ᱨᱟᱱ ᱫᱚ ᱚᱠᱚ ᱵᱟᱰᱟᱭ, ᱢᱮᱱᱠᱷᱟᱱ ᱦᱮᱸ, ᱢᱤᱫᱴᱮᱱ ᱛᱮ ᱟᱞᱮ ᱞᱮ ᱫᱟᱲᱮᱜᱼᱟ, ᱟᱨ ᱚᱱᱟ ᱫᱚ ᱯᱨᱚᱵᱷᱩ ᱡᱤᱥᱩ ᱧᱩᱛᱩᱢ ᱛᱮ ᱟᱯᱮ ᱞᱮ ᱠᱚᱭ ᱟᱯᱮᱭᱟ, ᱟᱨ ᱟᱯᱮᱭᱟᱜ ᱡᱟᱦᱟᱸ ᱞᱮᱠᱟ ᱨᱩᱣᱟᱹ ᱜᱮ ᱛᱟᱦᱮᱸ ᱦᱚᱪᱚᱱᱟᱜ ᱜᱮ, ᱚᱱᱟ ᱫᱚ ᱯᱨᱚᱵᱷᱩ ᱡᱤᱥᱩ ᱧᱩᱛᱩᱢ ᱛᱮᱜᱮ ᱪᱟᱵᱟᱜ ᱛᱟᱯᱮᱭᱟ᱾ ᱮᱱᱛᱮ ᱡᱤᱥᱩ ᱧᱩᱛᱩᱢ ᱫᱚ ᱵᱟᱵᱟᱧᱪᱟᱣ ᱧᱩᱛᱩᱢ ᱠᱟᱱᱟ, ᱟᱨ ᱱᱚᱣᱟ ᱚᱛ ᱟᱨ ᱥᱮᱨᱢᱟ ᱨᱮ ᱚᱱᱟ ᱮᱥᱠᱟᱨ ᱧᱩᱛᱩᱢ ᱜᱮ ᱢᱤᱫᱴᱮᱡ ᱢᱮᱱᱟᱜᱼᱟ, ᱟᱨ ᱚᱱᱟ ᱧᱩᱛᱩᱢ ᱛᱮᱜᱮ ᱡᱚᱛᱚ ᱦᱚᱲ ᱵᱟᱧᱪᱟᱣ ᱠᱚ ᱧᱟᱢᱟ᱾ ᱨᱟᱱ ᱯᱟᱲᱦᱟᱣ ᱦᱚᱪᱚ ᱞᱮᱯᱮ ᱯᱷᱤᱨᱤ ᱛᱮ᱾ ᱦᱮᱸ, ᱞᱮ ᱯᱟᱲᱦᱟᱣ ᱯᱮᱭᱟ, ᱡᱟᱹᱨᱩᱲ ᱠᱟᱛᱮ ᱜᱮᱞᱮ ᱯᱟᱲᱦᱟᱣ ᱯᱮᱭᱟ᱾ ᱟᱫᱚ ᱚᱱᱟ ᱞᱟᱹᱜᱤᱫ ᱛᱮ ᱛᱚᱞᱟᱥ ᱫᱚᱦᱚᱭ ᱯᱮ ᱢᱤᱥᱚᱱ ᱥᱠᱩᱞ ᱥᱟᱶ, ᱟᱨ ᱱᱚᱣᱟ ᱦᱚᱸ ᱵᱟᱰᱟᱭ ᱫᱚᱦᱚ ᱠᱟᱜ ᱯᱮ, ᱚᱠᱚᱭ ᱠᱚᱯᱮ ᱯᱟᱲᱦᱟᱣᱟ, ᱟᱫᱚ ᱫᱟᱹᱠᱷᱤᱞᱚᱜ ᱯᱮ ᱢᱤᱥᱚᱱ ᱥᱠᱩᱞ ᱨᱮ, ᱟᱨ ᱵᱟᱰᱟᱭ ᱠᱟᱜ ᱯᱮ ᱱᱚᱣᱟ ᱫᱚ ᱡᱮ ᱚᱸᱰᱮ ᱫᱟᱹᱠᱷᱤᱞ ᱞᱮᱱᱠᱷᱟᱱ ᱚᱸᱰᱮ ᱫᱚ ᱵᱟᱭᱵᱮᱞ ᱦᱚᱸ ᱯᱟᱲᱦᱟᱣ ᱦᱩᱭᱩᱜᱼᱟ, ᱟᱨ ᱠᱚᱭ ᱦᱚᱸ ᱠᱚᱭ ᱦᱩᱭᱩᱜᱼᱟ, ᱟᱨ ᱤᱥᱥᱚᱨ ᱵᱟᱵᱟ ᱦᱚᱸ ᱥᱟᱨᱦᱟᱣᱮ ᱦᱩᱭᱩᱜᱼᱟ᱾ ᱥᱮᱵᱟ ᱞᱮᱯᱮ ᱯᱷᱤᱨᱤ ᱛᱮ᱾ ᱵᱟᱝ, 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 ᱱᱚᱣᱟ ᱫᱚ ᱮᱠᱟ ᱵᱷᱩᱞᱮᱢ ᱢᱮᱱ ᱮᱫᱟ᱾ ᱟᱞᱮ ᱫᱚ ᱵᱟᱞᱮ ᱥᱮᱵᱟ ᱟᱯᱮᱭᱟ᱾ ᱥᱮᱵᱟ ᱧᱟᱢ ᱞᱮᱠ ᱤᱥᱥᱚᱨ ᱫᱚ ᱩᱱᱤ ᱢᱤᱫ ᱜᱚᱴᱮᱱ ᱤᱥᱥᱚᱨ ᱠᱟᱱᱟᱭ ᱟᱨ ᱩᱱᱤ ᱫᱚ ᱥᱟᱱᱟᱢ ᱫᱟᱲᱮ ᱤᱥᱥᱚᱨ ᱠᱟᱱᱟᱭ᱾ ᱟᱫᱚ ᱚᱱᱟᱛᱮ ᱟᱞᱮ ᱫᱚ ᱵᱟᱞᱮ ᱥᱮᱵᱟ ᱟᱯᱮᱭᱟ᱾ ᱟᱞᱮ ᱫᱚᱞᱮ ᱡᱚᱜᱟᱣ ᱯᱮᱭᱟ ᱞᱮ, ᱡᱚᱛᱚᱱ ᱯᱮᱭᱟ ᱞᱮ, ᱞᱟᱸᱜᱟ ᱨᱮ, ᱱᱤᱡᱚᱨ ᱨᱮ, ᱥᱟᱱᱟᱢᱟᱜ ᱨᱮ ᱟᱞᱮ ᱞᱮ ᱜᱚᱲᱚ ᱟᱯᱮᱭᱟ, ᱢᱮᱱᱠᱷᱟᱱ ᱵᱟᱞᱮ ᱥᱮᱵᱟ ᱟᱯᱮᱭᱟ᱾ ᱮᱱᱛᱮ ᱥᱮᱵᱟ ᱧᱟᱢ ᱞᱮᱠ ᱤᱥᱥᱚᱨ ᱫᱚ ᱩᱱᱤ ᱮᱥᱠᱟᱨ ᱠᱟᱱ ᱜᱮᱭᱟᱭ᱾ ᱢᱮᱱᱠᱷᱟᱱ ᱫᱷᱚᱨᱚᱢ ᱟᱞᱚᱯᱮ ᱵᱚᱫᱚᱞ ᱛᱟᱞᱮᱭᱟ, ᱫᱷᱚᱨᱚᱢ ᱟᱞᱚᱯᱮ ᱵᱚᱫᱚᱞ ᱛᱟᱞᱮᱭᱟ᱾ ᱟᱢᱟᱜ ᱫᱷᱚᱨᱚᱢ ᱫᱚ ᱚᱠᱚᱭ ᱵᱚᱫᱚᱞ ᱫᱟ? ᱚᱠᱚᱭ ᱦᱚᱸᱪᱚ ᱵᱟᱭ ᱵᱚᱫᱚᱞᱮᱫ ᱛᱟᱢ᱾ ᱢᱤᱫ ᱦᱚᱲ ᱚᱠᱚᱭᱴᱟᱜ ᱫᱚ ᱥᱟᱹᱨᱤ ᱤᱥᱥᱚᱨᱮ ᱵᱟᱰᱟᱭ ᱫᱮᱭᱟ ᱟᱨ ᱩᱱᱤ ᱜᱮ ᱯᱨᱚᱵᱷᱩ ᱡᱤᱥᱩᱭ ᱟᱸᱜᱚᱪ ᱫᱮᱭᱟ ᱟᱨ ᱩᱱᱤ ᱨᱮᱭ ᱯᱟᱹᱛᱭᱟᱹᱜ ᱠᱟᱱᱟ, ᱩᱱᱤ ᱟᱯᱱᱟᱨ ᱤᱥᱥᱚᱨ ᱢᱮᱱᱛᱮᱭ ᱵᱟᱛᱟᱣ ᱫᱮᱭᱟ᱾ ᱟᱫᱚ ᱚᱱᱠᱟᱱ ᱦᱚᱲ ᱴᱷᱮᱱ ᱠᱷᱚᱱ ᱟᱯᱮ ᱥᱮᱵᱟ ᱯᱮ ᱠᱷᱚᱡᱚᱜ ᱠᱟᱱᱟ, ᱜᱚᱲᱚ ᱯᱮ ᱠᱷᱚᱡᱚᱜ ᱠᱟᱱᱟ, ᱯᱟᱲᱦᱟᱣ ᱯᱮ ᱠᱷᱚᱡᱚᱜ ᱠᱟᱱᱟ, ᱛᱚ ᱩᱱ ᱡᱚᱠᱷᱚᱡ ᱟᱯᱮᱭᱟᱜ ᱫᱷᱚᱨᱚᱢ ᱫᱚ ᱪᱤᱠᱟᱹᱜ ᱠᱟᱱᱟ? ᱵᱟᱝ ᱵᱚᱫᱚᱞᱚᱜ ᱠᱟᱱ ᱛᱟᱯᱮᱭᱟ? ᱚᱱᱟ ᱦᱚᱸᱛᱚ ᱧᱮᱞ ᱢᱮ᱾ ᱤᱥᱟᱹᱭ ᱦᱚᱲ ᱴᱷᱮᱱ ᱠᱷᱚᱱ ᱱᱚᱣᱟ ᱠᱚᱯᱮ ᱠᱷᱚᱡᱚᱜ ᱠᱟᱱᱟ, ᱛᱚ ᱫᱷᱚᱨᱚᱢ ᱫᱚ ᱵᱟᱝ ᱵᱚᱫᱚᱞᱚᱜ ᱠᱟᱱ ᱛᱟᱯᱮᱭᱟ? ᱟᱨ ᱢᱤᱫ ᱦᱚᱲ ᱯᱨᱚᱵᱷᱩ ᱡᱤᱥᱩᱭ ᱟᱸᱜᱚᱪ ᱤᱫᱤ ᱠᱷᱟᱱ, ᱤᱥᱥᱚᱨ ᱢᱮᱱᱛᱮ ᱢᱟᱱᱟᱣ ᱤᱫᱤ ᱠᱷᱟᱱ, ᱤᱱᱟᱹ ᱠᱷᱟᱱ ᱫᱚ ᱟᱯᱮᱭᱟᱜ ᱫᱷᱚᱨᱚᱢ ᱫᱚ ᱪᱤᱠᱟᱹᱜ ᱠᱟᱱᱟ? ᱵᱚᱫᱚᱞᱚᱜ ᱠᱟᱱ ᱛᱟᱯᱮᱭᱟ, ᱵᱟᱥᱮ? ᱟᱢ ᱨᱮ ᱡᱩᱫᱤ ᱥᱮᱵᱟ ᱵᱷᱟᱵᱽᱱᱟ ᱢᱮᱱᱟᱜ ᱠᱷᱟᱡ᱾ ᱢᱮᱱᱟᱜ ᱠᱷᱟᱡ ᱫᱚ ᱪᱮᱫᱟᱜ ᱮᱢ ᱢᱮᱱᱫᱟ ᱟᱢ ᱫᱚ? ᱟᱢ ᱫᱚ ᱪᱮᱫ, ᱟᱢ ᱫᱚᱢ ᱫᱤᱥᱟᱹ ᱦᱟᱨᱟ ᱜᱮᱭᱟ ᱥᱮᱢ ᱪᱤᱠᱟ ᱜᱮᱭᱟ? ᱞᱟᱦᱟᱛᱮ ᱪᱮᱫ ᱮᱢ ᱢᱮᱱ ᱠᱮᱫᱟ? ᱩᱱᱠᱩ ᱫᱚ ᱜᱩᱦᱩᱢ ᱠᱚ ᱮᱢᱟ ᱠᱚ ᱠᱟᱱᱟ, ᱩᱱᱠᱩ ᱫᱚ ᱰᱟᱝᱨᱟ ᱠᱚ ᱮᱢᱟ ᱠᱚ ᱠᱟᱱᱟ, ᱩᱱᱠᱩ ᱫᱚ ᱪᱟᱯᱟ ᱠᱚᱞ ᱠᱚ ᱮᱢᱟ ᱠᱚ ᱠᱟᱱᱟ᱾ ᱛᱚ ᱱᱚᱣᱟ ᱫᱚ ᱪᱮᱫ ᱠᱟᱱᱟ? ᱜᱚᱲᱚ ᱥᱚᱦᱚᱫ ᱵᱟᱝ ᱠᱟᱱ ᱠᱷᱟᱱ ᱱᱚᱣᱟ ᱫᱚ ᱛᱚᱵᱮ ᱪᱮᱫ ᱠᱟᱱᱟ? ᱵᱮᱜᱚᱨ ᱫᱷᱚᱨᱚᱢ ᱵᱚᱫᱚᱞ ᱛᱮᱦᱚᱸ ᱟᱢᱮᱢ ᱥᱮᱵᱟ ᱫᱟᱲᱮᱭᱟᱹᱧᱟ᱾ ᱟᱪᱪᱷᱟ, ᱟᱢᱟᱜ ᱢᱮᱱ ᱨᱮᱫᱚ ᱟᱞᱮ ᱤᱥᱟᱹᱭ ᱫᱚ ᱫᱷᱚᱨᱚᱢ ᱞᱮ ᱵᱚᱫᱚᱞ ᱠᱟᱫᱟ, ᱵᱟ ᱥᱮ? ᱟᱪᱪᱷᱟ, ᱟᱢ ᱫᱷᱚᱨᱚᱢ ᱵᱟᱢ ᱵᱚᱫᱚᱞ ᱠᱟᱫᱟ, ᱟᱢᱤᱧ ᱧᱮᱞ ᱢᱮᱭᱟ ᱛᱤᱱᱟᱹᱜ ᱢᱟᱨᱟᱝ ᱥᱮᱵᱟ ᱵᱟᱞᱟ ᱠᱟᱱᱟᱢ᱾ ᱟᱢ ᱤᱥᱟᱹᱭ ᱦᱚᱲ ᱥᱮᱵᱟ ᱟᱠᱚ ᱢᱮᱥᱮᱧ ᱧᱮᱞ ᱢᱮᱭᱟ, ᱧᱮᱞ ᱢᱤᱭᱟᱹᱧ ᱢᱟ, ᱥᱮᱵᱟ ᱟᱠᱚ ᱢᱮ, ᱛᱤᱱᱟᱹᱜ ᱢᱟᱨᱟᱝ ᱥᱮᱵᱟ ᱵᱟᱞᱟ ᱠᱟᱱᱟᱢ ᱟᱢ᱾ ᱚᱱᱟᱛᱮ ᱫᱷᱚᱨᱚᱢ ᱟᱞᱚᱢ ᱵᱚᱫᱚᱞ ᱛᱤᱧᱟ ᱟᱨ ᱥᱮᱵᱟᱧ ᱢᱮ, ᱛᱚᱵᱮ ᱛᱚ ᱧᱮᱞ ᱢᱮᱭᱟ ᱟᱢ ᱟᱹᱠᱷᱨᱤ ᱥᱮᱵᱟ ᱵᱟᱞᱟ ᱠᱟᱱᱟᱢ ᱥᱮ ᱵᱟᱝ ᱠᱟᱱᱟᱢ᱾ ᱤᱥᱟᱹᱭ ᱦᱚᱲ ᱴᱷᱮᱡ ᱥᱮᱵᱟ ᱦᱚᱪᱚᱜ ᱮᱢ ᱠᱷᱚᱡᱚᱜ ᱠᱟᱱᱟ, ᱡᱚᱜᱟᱣ ᱡᱚᱛᱚᱱ ᱦᱚᱪᱚᱜ ᱮᱢ ᱠᱷᱚᱡᱚᱜ ᱠᱟᱱᱟ, ᱚᱱᱟ ᱛᱮᱫᱚ ᱫᱷᱚᱨᱚᱢ ᱫᱚ ᱵᱟᱝ ᱵᱚᱫᱚᱞᱚᱜ ᱠᱟᱱ ᱛᱟᱢᱟ᱾ ᱢᱮᱱᱠᱷᱟᱱ ᱢᱤᱫᱴᱮᱱ ᱦᱚᱲ ᱡᱤᱥᱩ ᱢᱟᱹᱥᱤ ᱟᱸᱜᱚᱪ ᱤᱫᱤ ᱠᱷᱟᱱ, ᱤᱥᱥᱚᱨ ᱢᱮᱱᱛᱮ ᱢᱟᱱᱟᱣ ᱤᱫᱤ ᱠᱷᱟᱱ, ᱚᱱᱟ ᱛᱮᱫᱚ ᱟᱢᱟᱜ ᱫᱷᱚᱨᱚᱢ ᱵᱚᱫᱚᱞᱚᱜ ᱠᱟᱱ ᱛᱟᱢᱟ᱾ ᱟᱪᱪᱷᱟ, ᱞᱟᱹᱭ ᱢᱮᱥᱮ, ᱟᱢᱟᱜ ᱵᱚᱦᱚᱜ ᱫᱚ ᱴᱷᱤᱠ ᱜᱮᱛᱟᱢᱟ? ᱟᱢᱟᱜ ᱦᱟᱛᱟᱝ ᱠᱚ ᱴᱷᱤᱠ ᱜᱮᱛᱟᱢᱟ ᱛᱷᱚᱨ? ᱟᱵᱚ ᱫᱚ ᱱᱚᱝᱠᱟᱱ ᱦᱚᱲ ᱠᱟᱱᱟ ᱵᱚᱱ᱾ ᱟᱯᱮ ᱯᱮ ᱪᱮᱫ ᱞᱮᱠᱟᱱ ᱦᱚᱲ ᱠᱟᱱᱟ, ᱚᱱᱟ ᱫᱚ ᱟᱞᱮ ᱫᱚ ᱵᱷᱟᱜᱮ ᱥᱟᱺᱦᱤᱡ ᱞᱮ ᱵᱟᱰᱟᱭᱟ, ᱢᱮᱱᱠᱷᱟᱱ ᱚᱠᱚᱭ ᱠᱚ ᱵᱟᱠᱚ ᱵᱟᱰᱟᱭᱟ, ᱩᱱᱠᱩ ᱞᱟᱹᱭ ᱟᱠᱚ ᱢᱮ᱾ ᱟᱞᱮ ᱫᱚᱞᱮ ᱵᱟᱰᱟᱭ ᱜᱮᱭᱟ ᱡᱮ ᱟᱯᱮ ᱫᱚᱯᱮ ᱪᱮᱫ ᱞᱮᱠᱟᱱ ᱦᱚᱲ ᱠᱟᱱᱟ᱾ ᱥᱟᱹᱨᱤ ᱠᱟᱛᱷᱟ ᱨᱚᱲ ᱦᱚᱸ ᱢᱚᱬᱮ ᱫᱚᱢᱮᱢ ᱦᱩᱫᱤᱥᱟ᱾ ᱟᱪᱪᱷᱟ, ᱚᱱᱠᱟᱱ ᱠᱟᱛᱷᱟ ᱠᱟᱱᱟ᱾ ᱟᱫᱚ ᱴᱷᱤᱠ ᱜᱮᱭᱟ, ᱤᱧᱟᱹᱜ ᱠᱟᱛᱷᱟ ᱱᱤᱛᱚᱜ ᱟᱸᱡᱚᱢ ᱢᱮ᱾ ᱟᱢ ᱞᱟᱦᱟᱛᱮ ᱪᱮᱫ ᱮᱢ ᱢᱮᱱ ᱠᱮᱫᱟ? ᱡᱮ ᱤᱥᱟᱹᱭ ᱢᱤᱥᱚᱱᱟᱨᱤ ᱜᱮ ᱥᱟᱱᱛᱟᱞ ᱥᱚᱢᱟᱡᱽ ᱫᱚᱠᱚ ᱥᱩᱜᱩᱡ ᱵᱩᱜᱩᱡ ᱠᱮᱫᱟ᱾ ᱤᱱᱟᱹ ᱠᱟᱛᱮ ᱟᱢᱮᱢ ᱢᱮᱱ ᱠᱮᱫᱟ ᱡᱮ ᱚᱠᱚᱭ ᱠᱚ ᱟᱯᱮ ᱠᱚᱨᱮᱱ ᱠᱚᱲᱟ ᱢᱮᱱᱟᱜ ᱠᱚᱣᱟ, ᱩᱱᱠᱩ ᱫᱚ ᱤᱥᱟᱹᱭ ᱠᱩᱲᱤ ᱤᱫᱤ ᱠᱟᱛᱮ ᱟᱯᱮᱭᱟᱜ ᱥᱟᱱᱛᱟᱞ ᱥᱚᱢᱟᱡᱽ ᱠᱚ ᱥᱩᱜᱩᱡ ᱵᱩᱜᱩᱡ ᱠᱮᱫᱟ᱾ ᱦᱟᱸᱰᱮ ᱫᱚ ᱢᱮᱱ ᱮᱫᱟ ᱤᱥᱟᱹᱭ ᱢᱤᱥᱚᱱᱟᱨᱤ ᱥᱟᱱᱛᱟᱞ ᱥᱚᱢᱟᱡᱽ ᱠᱚ ᱥᱩᱜᱩᱡ ᱵᱩᱜᱩᱡ ᱠᱮᱫᱟ, ᱟᱨ ᱱᱚᱸᱰᱮ ᱫᱚ ᱟᱨᱦᱚᱸ ᱢᱮᱱ ᱮᱫᱟ ᱟᱯᱮ ᱠᱚᱨᱮᱱ ᱠᱚᱲᱟ ᱜᱮ ᱥᱟᱱᱛᱟᱞ ᱥᱚᱢᱟᱡᱽ ᱠᱚ ᱥᱩᱜᱩᱡ ᱵᱩᱜᱩᱡ ᱠᱮᱫᱟ᱾ ᱟᱫᱚ ᱢᱟᱥᱮ ᱟᱪᱪᱷᱟ, ᱱᱤᱛᱚᱜ ᱞᱟᱹᱭ ᱢᱮ, ᱱᱚᱣᱟ ᱠᱟᱛᱷᱟ ᱨᱚᱲ ᱞᱟᱹᱜᱤᱫ ᱟᱢ ᱫᱚ ᱛᱤᱱᱟᱹᱜ ᱫᱷᱟᱣᱮᱢ ᱦᱩᱫᱤᱥ ᱞᱮᱱᱟ? ᱢᱚᱬᱮ 5 ᱫᱷᱟᱣ, 10 ᱫᱷᱟᱣ ᱥᱮ 500 ᱫᱷᱟᱣ, ᱛᱤᱱᱟᱹᱜ ᱫᱷᱟᱣ ᱮᱢ ᱦᱩᱫᱤᱥ ᱞᱮᱱᱟ? ᱚᱱᱟ ᱨᱮᱱᱟᱜ ᱛᱮᱞᱟ ᱡᱟᱹᱨᱩᱲ ᱠᱟᱛᱮᱢ ᱮᱢᱚᱜᱼᱟ᱾ ᱢᱚᱬᱮ ᱫᱚᱢ ᱦᱩᱫᱤᱥᱟ, ᱠᱚᱲᱟᱭ ᱡᱩᱛᱩᱜᱼᱟ ᱥᱮ ᱵᱟᱝ? ᱚᱱᱠᱟ ᱡᱩᱫᱤᱢ ᱦᱩᱫᱤᱥ ᱞᱮᱠᱷᱟᱱ ᱚᱱᱟ ᱠᱚ ᱠᱟᱛᱷᱟ ᱫᱚ ᱵᱟᱢ ᱢᱮᱱ ᱠᱮᱭᱟ᱾ ᱢᱤᱫ ᱜᱷᱟᱹᱲᱤ ᱛᱮᱢᱟ ᱢᱤᱥᱚᱱᱟᱨᱤ ᱠᱚᱢ ᱫᱩᱥᱤᱭᱮᱫ ᱠᱚ, ᱢᱤᱫ ᱜᱷᱟᱹᱲᱤ ᱛᱮ ᱟᱨᱦᱚᱸ ᱟᱯᱮ ᱨᱮᱱ ᱦᱚᱲ ᱜᱮᱢ ᱢᱮᱛᱟ ᱠᱚ ᱠᱟᱱᱟ᱾ ᱛᱚ ᱱᱚᱣᱟ ᱠᱟᱛᱷᱟ ᱛᱮ ᱵᱩᱡᱷᱟᱹᱜ ᱠᱟᱱᱟ ᱟᱯᱮ ᱫᱚ ᱡᱟᱦᱟᱱ ᱠᱟᱛᱷᱟ ᱜᱮ ᱨᱚᱲ ᱞᱟᱹᱜᱤᱫ ᱢᱚᱬᱮ ᱫᱷᱟᱣ ᱫᱚ ᱪᱮᱫᱟᱜ ᱢᱤᱫ ᱫᱷᱟᱣ ᱦᱚᱸ ᱵᱟᱯᱮ ᱦᱩᱫᱤᱥᱟ᱾ ᱟᱨ ᱚᱱᱠᱟ ᱡᱩᱫᱤ ᱟᱢᱮᱢ ᱦᱩᱫᱤᱥ ᱞᱮᱠᱷᱟᱱ ᱛᱚ ᱚᱱᱠᱟᱱ ᱠᱟᱛᱷᱟ ᱫᱚ ᱵᱟᱢ ᱨᱚᱲ ᱠᱮᱭᱟ᱾ ᱢᱤᱫ ᱜᱷᱟᱹᱲᱤ ᱛᱮ ᱢᱤᱥᱚᱱᱟᱨᱤ ᱠᱚ ᱥᱩᱜᱩᱡ ᱵᱩᱜᱩᱡ ᱠᱮᱫᱟ, ᱢᱤᱫ ᱜᱷᱟᱹᱲᱤ ᱛᱮ ᱟᱯᱮ ᱠᱚᱨᱮᱱ ᱠᱚᱲᱟ ᱜᱮᱠᱚ ᱥᱩᱜᱩᱡ ᱵᱩᱜᱩᱡ ᱠᱮᱫᱟ᱾ ᱛᱚ ᱱᱚᱣᱟ ᱠᱟᱛᱷᱟ ᱛᱮ ᱵᱩᱡᱷᱟᱹᱜ ᱠᱟᱱᱟ ᱟᱢᱟᱜ ᱵᱚᱦᱚᱜ ᱫᱚ ᱮᱠᱫᱚᱢ ᱪᱟᱵᱟᱣ ᱟᱠᱟᱱ ᱛᱟᱢᱟ᱾ ᱛᱮᱦᱮᱧ ᱤᱧ ᱚᱠᱚᱭ ᱫᱷᱚᱨᱚᱢᱟᱜ ᱦᱚᱸ ᱵᱟᱹᱧ ᱵᱤᱨᱳᱫᱷ ᱮᱫᱟ᱾ ᱟᱪᱪᱷᱟ, ᱚᱱᱟ ᱠᱟᱛᱷᱟ ᱠᱟᱱᱟ᱾ ᱟᱫᱚ ᱤᱧᱟᱹᱜ ᱠᱟᱛᱷᱟ ᱟᱸᱡᱚᱢ ᱢᱮ᱾ ᱚᱠᱚᱭ ᱠᱚ ᱡᱤᱥᱩ ᱢᱟᱹᱥᱤ ᱠᱚ ᱯᱟᱸᱡᱟᱣ ᱠᱟᱫᱮᱭᱟ, ᱡᱤᱥᱩ ᱢᱟᱹᱥᱤ ᱠᱚ ᱟᱸᱜᱚᱪ ᱠᱟᱫᱮᱭᱟ ᱤᱥᱥᱚᱨ ᱢᱮᱱᱛᱮ, ᱤᱥᱟᱹᱭ ᱠᱟᱱᱟ ᱠᱚ, ᱩᱱᱠᱩ ᱪᱮᱛᱟᱱ ᱨᱮ ᱛᱤᱱ ᱡᱚᱠᱷᱚᱡ ᱟᱢᱮᱢ ᱨᱚᱲ ᱮᱫᱟ, ᱛᱚ ᱩᱱᱠᱩ ᱪᱮᱛᱟᱱ ᱨᱮ ᱚᱱᱮᱢ ᱨᱚᱲᱮᱫ ᱠᱟᱱ, ᱚᱱᱟ ᱫᱚ ᱩᱱᱠᱩ ᱵᱤᱨᱩᱫᱽ ᱫᱚ ᱵᱟᱝ ᱦᱩᱭᱩᱜ ᱠᱟᱱᱟ? ᱪᱮᱫ ᱦᱩᱭᱩᱜ ᱠᱟᱱᱟ ᱚᱱᱟ ᱫᱚ? ᱩᱱᱠᱩ ᱵᱤᱨᱩᱫᱽ ᱫᱚ ᱵᱟᱝ ᱦᱩᱭᱩᱜ ᱠᱟᱱᱟ? ᱚᱠᱚᱭᱴᱟᱜ ᱪᱮᱫ ᱯᱟᱴ ᱮᱢ ᱯᱟᱲᱦᱟᱣᱟᱭ ᱠᱟᱱᱟ ᱟᱢ? ᱟᱞᱮ ᱤᱥᱟᱹᱭ ᱦᱚᱲᱮᱢ ᱵᱩᱡᱷᱟᱹᱣ ᱟᱞᱮ ᱠᱟᱱᱟ? ᱱᱚᱜᱼᱚᱭ ᱟᱢᱮᱢ ᱨᱚᱲ ᱠᱟᱱ, ᱟᱢᱟᱜ ᱠᱟᱛᱷᱟ ᱜᱮ ᱟᱢᱤᱧ ᱟᱸᱡᱚᱢ ᱦᱚᱪᱚᱭᱮᱫ ᱢᱮ ᱠᱟᱱᱟ᱾ ᱱᱚᱜᱼᱚᱭ ᱧᱮᱞ ᱢᱮ ᱟᱨ ᱟᱸᱡᱚᱢ ᱢᱮ᱾ ᱱᱚᱣᱟ ᱤᱧ ᱪᱮᱫ ᱞᱮᱠᱟᱧ ᱵᱤᱨᱳᱫᱷ ᱨᱮᱧ ᱨᱚᱲ ᱠᱮᱫᱟ? ᱟᱢ ᱢᱟ ᱵᱚᱞᱮ ᱮᱴᱟᱜ ᱦᱚᱲᱟᱜ ᱫᱷᱚᱨᱚᱢ ᱢᱟ ᱵᱟᱢ ᱵᱤᱨᱩᱫᱷ, ᱮᱴᱟᱜ ᱦᱚᱲ ᱵᱤᱨᱩᱫᱷ ᱢᱟ ᱵᱟᱢ ᱨᱚᱲ, ᱛᱚ ᱱᱚᱰᱮ ᱫᱚ ᱟᱨᱦᱚᱸ ᱪᱤᱠᱟᱛᱮᱢ ᱢᱮᱱ ᱮᱫᱟ ᱡᱮ ᱤᱧ ᱫᱚ ᱵᱤᱨᱩᱫᱷ ᱨᱮᱧ ᱨᱚᱲ ᱠᱮᱫᱟ? ᱟᱨ ᱱᱚᱣᱟ ᱫᱚ ᱤᱥᱟᱹᱭ ᱵᱤᱨᱩᱫᱷ ᱨᱮᱢ ᱢᱮᱱ ᱟᱠᱟᱫᱟ, ᱵᱩᱡᱷᱟᱹᱣ? ᱟᱫᱚ ᱟᱢᱟᱜ ᱠᱟᱛᱷᱟ, ᱟᱢᱟᱜ ᱵᱷᱤᱰᱤᱭᱳ ᱠᱞᱤᱯ ᱟᱢᱜᱤᱧ ᱧᱮᱞ ᱦᱚᱪᱚ ᱠᱮᱫ, ᱟᱢᱜᱤᱧ ᱟᱸᱡᱚᱢ ᱦᱚᱪᱚ ᱠᱮᱫ ᱢᱮᱭᱟ᱾ ᱟᱫᱚ ᱱᱚᱜᱼᱚᱭ ᱵᱩᱡᱷᱟᱹᱣ ᱢᱮ ᱟᱨ ᱧᱮᱞ ᱢᱮ ᱚᱠᱚᱭ ᱵᱤᱨᱩᱫᱷ ᱮᱢ ᱨᱚᱲ ᱮᱫᱟ᱾ ᱟᱨ ᱱᱚᱣᱟ ᱯᱟᱴ ᱫᱚ ᱟᱞᱮ ᱫᱚ ᱟᱞᱚᱢ ᱯᱟᱲᱦᱟᱣ ᱞᱮᱭᱟ, ᱵᱩᱡᱷᱟᱹᱣ? ᱚᱠᱚᱭ ᱠᱚ ᱚᱱᱠᱟ ᱵᱮᱵᱩᱡᱽ ᱢᱮᱱᱟᱜ ᱠᱚᱣᱟ ᱩᱱᱠᱩ ᱜᱮ ᱟᱸᱡᱚᱢ ᱦᱚᱪᱚ ᱠᱚᱢ᱾ ᱟᱨ ᱱᱚᱣᱟ ᱠᱟᱛᱷᱟ ᱛᱮ ᱵᱩᱡᱷᱟᱹᱜ ᱠᱟᱱᱟ ᱟᱢ ᱫᱚ ᱯᱩᱨᱟᱹ ᱤᱥᱟᱹᱭ ᱵᱤᱨᱳᱫᱷᱤ ᱠᱟᱱᱟᱢ, ᱢᱤᱫ ᱱᱟᱢᱵᱟᱨ ᱨᱮᱱ ᱵᱤᱨᱳᱫᱷᱤ ᱠᱟᱱᱟᱢ, ᱵᱩᱡᱷᱟᱹᱣ? ᱢᱮᱱᱠᱷᱟᱱ ᱤᱧᱟᱹᱜ ᱫᱷᱚᱨᱚᱢᱮᱢ ᱵᱟᱹᱲᱤᱡ ᱠᱷᱟᱡ ᱫᱚ ᱵᱟᱹᱧ ᱤᱠᱟᱹ ᱢᱮᱭᱟ᱾ ᱚᱠᱚᱭᱴᱟᱜ ᱟᱢᱟᱜ ᱫᱷᱚᱨᱚᱢ ᱫᱚᱭ ᱵᱟᱹᱲᱤᱡ ᱫᱟ? ᱚᱠᱚᱭᱴᱟᱜ ᱤᱥᱟᱹᱭ ᱦᱚᱲᱮ ᱵᱟᱹᱲᱤᱡ ᱮᱫ ᱛᱟᱢᱟᱭ, ᱜᱚᱲᱵᱚᱲᱮᱫ ᱛᱟᱢᱟᱭ? ᱤᱥᱟᱹᱭ ᱦᱚᱲᱟᱜ ᱫᱚ ᱪᱮᱫ ᱡᱚᱢ ᱫᱟᱠᱟ ᱵᱟᱝ ᱦᱟᱡᱟᱢᱚᱜ ᱠᱟᱱ ᱛᱟᱭᱟ, ᱚᱱᱟᱛᱮ ᱟᱢᱟᱜ ᱫᱷᱚᱨᱚᱢᱮ ᱵᱟᱹᱲᱤᱡ ᱛᱟᱢᱟ? ᱟᱨ ᱢᱤᱫ ᱦᱚᱲ ᱡᱤᱥᱩ ᱢᱟᱹᱥᱤ ᱨᱮ ᱯᱟᱹᱛᱭᱟᱹᱜ ᱠᱷᱟᱱ ᱟᱢᱟᱜ ᱫᱷᱚᱨᱚᱢ ᱫᱚ ᱪᱤᱠᱟᱛᱮ ᱵᱟᱹᱲᱤᱡᱚᱜ ᱛᱟᱢᱟ? ᱩᱱᱤ ᱤᱥᱟᱹᱭᱚᱜ ᱠᱟᱱᱟ, ᱩᱱᱤ ᱜᱤᱨᱡᱟᱹᱜ ᱠᱟᱱᱟ, ᱩᱱᱤ ᱠᱚᱭᱫᱟ, ᱩᱱᱤ ᱵᱟᱭᱵᱮᱞᱮ ᱯᱟᱲᱦᱟᱜ ᱠᱟᱱᱟ, ᱟᱢᱟᱜ ᱫᱷᱚᱨᱚᱢ ᱫᱚ ᱟᱢ ᱫᱚ ᱪᱤᱠᱟᱛᱮ ᱵᱟᱹᱲᱤᱡᱚᱜ ᱛᱟᱢᱟ? ᱟᱨ ᱟᱢ ᱚᱠᱟᱴᱟᱜ ᱫᱷᱚᱨᱚᱢ ᱨᱮ ᱢᱮᱱᱟᱢ, ᱚᱱᱟ ᱫᱷᱚᱨᱚᱢ ᱨᱮ ᱛᱟᱦᱮᱸ ᱠᱟᱛᱮ ᱤᱥᱟᱹᱭ ᱵᱤᱨᱩᱫᱷᱮᱢ ᱨᱚᱲᱮᱫ ᱠᱟᱱ, ᱱᱚᱣᱟ ᱫᱚ ᱴᱷᱤᱠ ᱜᱮᱛᱟᱢᱟ? ᱟᱢ ᱫᱚ ᱤᱥᱟᱹᱭ ᱵᱤᱨᱳᱫᱷᱤ ᱫᱚᱢ ᱵᱟᱝ ᱠᱟᱱᱟ, ᱤᱥᱟᱹᱭ ᱵᱤᱨᱩᱫᱷ ᱫᱚ ᱵᱟᱢ ᱨᱚᱲ ᱫᱟ? ᱳ, ᱟᱢ ᱫᱚ ᱤᱥᱟᱹᱭ ᱵᱤᱨᱩᱫᱷᱮᱢ ᱨᱚᱲᱟ, ᱚᱱᱟ ᱫᱚ ᱴᱷᱤᱠ ᱜᱮᱭᱟ, ᱩᱱᱠᱩᱣᱟᱜ ᱫᱷᱚᱨᱚᱢᱮᱢ ᱵᱤᱨᱩᱫᱷᱟ, ᱚᱱᱟ ᱫᱚ ᱴᱷᱤᱠ ᱜᱮᱭᱟ᱾ ᱢᱮᱱᱠᱷᱟᱱ ᱡᱟᱦᱟᱸᱭ ᱤᱥᱟᱹᱭ ᱦᱚᱲ ᱜᱮ ᱟᱢ ᱵᱤᱨᱩᱫᱷᱮ ᱨᱚᱲᱟ, ᱛᱚ ᱚᱱᱟ ᱫᱚ ᱩᱱᱠᱩᱣᱟᱜ ᱵᱟᱹᱲᱤᱡ ᱠᱟᱱᱟ᱾ ᱵᱟᱥᱮ, ᱟᱹᱰᱤ ᱵᱷᱟᱜᱮ ᱵᱤᱪᱟᱹᱨ ᱠᱟᱱ ᱛᱟᱢᱟ᱾ ᱟᱢ ᱪᱮᱫ ᱮᱢ ᱪᱤᱠᱟᱹᱭᱮᱫᱟ, ᱪᱤᱠᱟᱹᱭᱮᱫᱟ? ᱟᱞᱮ ᱪᱮᱫ ᱞᱮ ᱪᱤᱠᱟᱹᱭᱮᱫᱟ, ᱪᱤᱠᱟᱹᱭᱮᱫᱟᱞᱮ᱾ ᱟᱞᱮ ᱡᱟᱦᱟᱱᱟᱜ ᱜᱮᱞᱮ ᱪᱤᱠᱟᱹ, ᱵᱟᱝ ᱫᱚᱞᱮ ᱠᱚᱭᱮᱫ ᱠᱟᱱ, ᱵᱟᱝ ᱫᱚᱞᱮ ᱥᱟᱨᱦᱟᱣᱫᱤ, ᱵᱟᱝ ᱫᱚᱞᱮ ᱯᱟᱲᱦᱟᱣᱮᱫ ᱠᱟᱱ ᱵᱟᱭᱵᱮᱞ, ᱵᱟᱝ ᱫᱚ ᱩᱱᱤ ᱞᱮ ᱥᱮᱨᱮᱧᱟᱭ ᱠᱟᱱ, ᱟᱞᱮ ᱡᱟᱦᱟᱱᱟᱜ ᱵᱟᱝ ᱡᱟᱦᱟᱱᱟᱜ ᱢᱤᱫᱴᱮᱡ ᱞᱮ ᱪᱤᱠᱟᱹᱭᱮᱫᱟ᱾ ᱟᱫᱚ ᱟᱞᱮ ᱞᱮ ᱪᱤᱠᱟᱹᱭᱮᱫ ᱛᱮ ᱟᱢᱟᱜ ᱛᱚ ᱪᱮᱫ ᱪᱤᱠᱟᱹᱜ ᱠᱟᱱ ᱛᱟᱢᱟ? ᱟᱞᱮ ᱵᱤᱨᱩᱫᱽ ᱫᱚ ᱟᱢ ᱫᱚ ᱪᱮᱫᱟᱜ ᱮᱢ ᱨᱚᱲ ᱮᱫᱟ? ᱟᱢᱟᱜ ᱫᱷᱚᱨᱚᱢ ᱫᱚ ᱚᱱᱟ ᱜᱮᱭ ᱪᱮᱫ ᱟᱢ ᱠᱟᱱᱟ ᱡᱮ ᱮᱴᱟᱜ ᱦᱚᱲᱟᱜ ᱫᱷᱚᱨᱚᱢ ᱵᱤᱨᱩᱫᱽ ᱢᱮ? ᱫᱷᱚᱨᱚᱢ ᱫᱚ ᱚᱠᱚᱭᱟᱜ ᱫᱷᱚᱨᱚᱢ ᱵᱤᱨᱩᱫᱽ ᱦᱚᱸ ᱪᱮᱫ ᱦᱚᱸ ᱵᱟᱭ ᱢᱮᱱᱟ᱾ ᱵᱩᱡᱷᱟᱹᱣ, ᱱᱚᱣᱟ ᱠᱟᱛᱷᱟ ᱵᱩᱡᱷᱟᱹᱣ ᱠᱟᱜ ᱢᱮ᱾ ᱟᱢ ᱡᱩᱫᱤᱢ ᱫᱷᱚᱨᱚᱢ ᱮᱫᱟ ᱛᱚ ᱮᱴᱟᱜ ᱦᱚᱲᱟᱜ ᱫᱷᱚᱨᱚᱢ ᱢᱟᱱᱚᱛ ᱦᱚᱸ ᱪᱮᱫ ᱢᱮ᱾ ᱮᱴᱟᱜ ᱦᱚᱲᱟᱜ ᱫᱷᱚᱨᱚᱢ ᱫᱚ ᱟᱞᱚᱢ ᱵᱤᱨᱩᱫᱟ, ᱟᱨ ᱵᱟᱝᱠᱷᱟᱱ ᱟᱢᱟᱜ ᱫᱷᱚᱨᱚᱢ ᱦᱚᱸ ᱮᱴᱟᱜ ᱦᱚᱲ ᱫᱚ ᱵᱟᱠᱚ ᱢᱟᱱᱟᱣ ᱛᱟᱢᱟ, ᱟᱢᱟᱜ ᱫᱷᱚᱨᱚᱢ ᱦᱚᱸᱠᱚ ᱵᱤᱨᱩᱫ ᱛᱟᱢᱟ᱾